ᱟᱹᱜᱩ ᱨᱮᱭᱟᱜ ᱫᱚᱨᱠᱟᱨ ᱢᱮᱱᱟᱜᱼᱟ᱾ ᱚᱠᱚᱭ ᱥᱚᱨᱠᱟᱨ ᱵᱟᱹᱱᱩᱜ ᱠᱚᱣᱟ ᱟᱹᱫᱤᱵᱟᱹᱥᱤ ᱞᱮᱠᱟ ᱱᱚᱣᱟ ᱠᱟᱛᱷᱟᱭ ᱨᱚᱲᱟ? ᱛᱤᱦᱤᱧ ᱱᱚᱰᱮ ᱦᱚᱸ ᱚᱱᱠᱟ ᱜᱮ ᱧᱮᱞᱚᱜ ᱠᱟᱱᱟ᱾ ᱫᱤᱵᱽᱵᱤ ᱡᱷᱟᱲ ᱡᱮ ᱱᱚᱰᱮ ᱯᱩᱞᱤᱥ ᱯᱨᱚᱥᱟᱥᱚᱱ ᱵᱟᱠᱚ ᱜᱚᱲᱚ ᱟᱵᱚᱱ ᱠᱟᱱᱟ᱾ ᱤᱧ ᱵᱟᱹᱧ ᱵᱟᱲᱟᱭᱟ, ᱟᱵᱚ ᱡᱟᱦᱟᱸ ᱞᱮᱠᱟ ᱛᱮᱵᱚᱱ FIR ᱡᱟᱦᱟᱸ ᱠᱮᱥ ᱦᱩᱭ ᱠᱟᱱᱟ, ᱱᱚᱣᱟ ᱠᱮᱥ ᱨᱮ ᱚᱠᱟᱴᱟᱜ ᱫᱷᱟᱨᱟ ᱠᱚ ᱮᱢ ᱠᱟᱫᱟ? ᱠᱟᱹᱴᱤᱡ ᱠᱟᱹᱴᱤᱡ ᱱᱚᱣᱟ ᱦᱳᱥᱴᱮᱞ ᱨᱮᱱ ᱵᱟᱹᱵᱩ ᱢᱟᱹᱭ ᱛᱟᱠᱚᱣᱟᱜ ᱥᱤᱛᱩᱝ ᱨᱮ ᱵᱮᱧᱪ ᱵᱟᱹᱭᱥᱟᱹᱣ ᱠᱟᱛᱮ ᱚᱱᱟ ᱡᱩᱫᱤ ᱨᱳᱰ ᱵᱞᱚᱠ ᱵᱟᱠᱚ ᱠᱚᱨᱟᱣ ᱠᱮᱭᱟ ᱥᱮ ᱟᱵᱚ ᱵᱟᱠᱚ ᱞᱟᱹᱭ ᱠᱮᱵᱚᱱᱟ, ᱟᱵᱚ ᱴᱷᱮᱱ ᱵᱟᱠᱚ ᱨᱟᱜ ᱨᱚᱫᱚᱱ ᱠᱮᱭᱟ᱾ ᱡᱟᱦᱟᱸ ᱫᱚ ᱟᱵᱚ ᱥᱟᱱᱟᱢ ᱥᱟᱱᱛᱟᱲ ᱦᱚᱯᱚᱱᱟᱜ ᱢᱚᱱᱮᱨᱮ ᱥᱮᱸᱜᱮᱞ ᱮ ᱡᱩᱞ ᱮᱫᱟ᱾ ᱟᱵᱚ ᱵᱚᱱ ᱧᱮᱞ ᱠᱟᱫᱟ, ᱟᱵᱚ ᱟᱹᱫᱤᱵᱟᱹᱥᱤ ᱫᱚ ᱛᱤᱱᱟᱹᱜ ᱥᱩᱥᱚᱵᱷᱚ ᱡᱟᱹᱛᱤ ᱠᱟᱱᱟ ᱵᱚᱱ᱾ ᱮᱴᱟᱜ ᱟᱭᱢᱟ ᱜᱟᱛᱟᱠ ᱨᱮᱱ, ᱮᱴᱟᱜ ᱟᱭᱢᱟ ᱪᱷᱟᱹᱛᱤᱠ ᱡᱟᱹᱛᱤ ᱥᱚᱸᱜᱮ ᱢᱤᱫᱴᱮᱱ ᱟᱛᱩ ᱨᱮ ᱥᱩᱨ ᱥᱩᱯᱩᱨ ᱛᱤᱱᱟᱹᱜ ᱥᱩᱞᱩᱠ ᱥᱟᱹᱜᱟᱹᱭ ᱵᱮᱱᱟᱣ ᱠᱟᱛᱮ ᱵᱚᱱ ᱛᱟᱦᱮᱱᱟ᱾ ᱢᱮᱱᱠᱷᱟᱱ ᱱᱤᱭᱟᱹ ᱠᱚᱭᱮᱠ ᱥᱮᱨᱢᱟ ᱨᱮ ᱢᱟᱛᱨᱚ 15, 16 ᱟᱨ 17, ᱱᱤᱭᱟᱹ ᱯᱮᱭᱟ ᱥᱮᱨᱢᱟ ᱡᱩᱫᱤ ᱵᱚᱱ ᱛᱩᱞᱟᱹ ᱡᱚᱠᱷᱟᱭᱟ, ᱛᱟᱦᱞᱮ ᱵᱚᱱ ᱧᱮᱞᱟ ᱮᱠᱷᱮᱱ ᱯᱩᱨᱩᱞᱤᱭᱟᱹ ᱡᱮᱞᱟ ᱫᱚ ᱵᱟᱝ, ᱮᱠᱷᱮᱱ ᱯᱚᱥᱪᱤᱢ ᱵᱟᱝᱞᱟ ᱫᱚ ᱵᱟᱝ, ᱜᱚᱴᱟ ᱵᱷᱟᱨᱚᱛ ᱵᱚᱨᱥᱚ ᱨᱮᱜᱮ ᱟᱹᱫᱤᱵᱟᱹᱥᱤ ᱱᱤᱫᱷᱚᱱ ᱡᱚᱜᱽᱜᱚ ᱮᱛᱚᱦᱚᱵ ᱟᱠᱟᱱᱟ᱾ ᱮᱢᱚᱱ ᱡᱟᱭᱜᱟ ᱵᱟᱹᱱᱩᱜᱼᱟ, ᱮᱢᱚᱱ ᱯᱨᱚᱛᱤᱥᱴᱷᱟᱱ ᱵᱟᱹᱱᱩᱜᱼᱟ, ᱡᱟᱦᱟᱸ ᱨᱮ ᱟᱵᱚ ᱪᱮᱛᱟᱱ ᱱᱟᱦᱟᱪᱟᱨ ᱵᱟᱝ ᱪᱟᱞᱟᱜ ᱠᱟᱱᱟ᱾ ᱡᱟᱦᱟᱸ ᱛᱤᱱᱟᱹᱜ ᱱᱚᱰᱮ ᱮᱠᱞᱚᱵᱽᱵᱚ ᱵᱤᱫᱽᱫᱟᱞᱚᱭ ᱢᱮᱱᱟᱜᱼᱟ, ᱯᱩᱨᱩᱞᱤᱭᱟᱹ ᱵᱟᱫ ᱠᱟᱛᱮ ᱦᱚᱸ ᱦᱟᱱᱟ ᱡᱷᱟᱲᱜᱨᱟᱢ ᱨᱮ, ᱤᱱᱟᱹ ᱪᱷᱟᱲᱟ ᱦᱚᱸ ᱠᱩᱥᱢᱟᱱᱰᱤ ᱨᱮ, ᱨᱟᱭᱯᱩᱨ ᱨᱮ, ᱨᱟᱭᱜᱚᱸᱡᱽ ᱨᱮ, ᱫᱚᱠᱠᱷᱤᱱ ᱫᱤᱱᱟᱡᱽᱯᱩᱨ ᱨᱮ, ᱢᱟᱞᱫᱟ ᱨᱮ, ᱥᱟᱱᱟᱢ ᱡᱟᱭᱜᱟ ᱨᱮᱜᱮ ᱟᱵᱚ ᱛᱤᱨᱞᱟᱹ ᱠᱚ ᱪᱮᱛᱟᱱ ᱨᱮ ᱟᱹᱰᱤ ᱱᱟᱦᱟᱪᱟᱨ ᱮᱛᱚᱦᱚᱵ ᱠᱟᱫᱟ ᱠᱚ ᱩᱱᱠᱩ ᱪᱷᱟᱹᱛᱤᱠ ᱡᱟᱹᱛᱤ᱾ ᱞᱟᱦᱟ ᱛᱮᱫᱚ ᱡᱚᱞ ᱡᱚᱝᱜᱚᱞ ᱡᱚᱢᱤᱱ ᱠᱷᱚᱱ ᱠᱚ ᱞᱟᱜᱟ ᱠᱮᱫ ᱵᱚᱱᱟ, ᱱᱤᱛ ᱫᱚ ᱟᱵᱚ ᱚᱲᱟᱜ ᱨᱮᱱᱟᱜ ᱡᱟᱦᱟᱸ ᱥᱚᱢᱯᱚᱫ ᱠᱟᱱᱟ, ᱡᱟᱦᱟᱸᱭ ᱫᱚ ᱟᱵᱚᱨᱮᱱ ᱟᱭᱳ ᱛᱟᱠᱚ ᱠᱟᱱᱟ ᱠᱚ, ᱢᱟᱹᱭ ᱛᱟᱠᱚ ᱠᱟᱱᱟ ᱠᱚ, ᱩᱱᱠᱩ ᱪᱮᱛᱟᱱ ᱛᱤ ᱠᱚ ᱞᱟᱦᱟᱭᱮᱫᱟ᱾ ᱟᱫᱚ ᱱᱚᱜᱼᱚ ᱱᱚᱝᱠᱟᱱ ᱢᱩᱦᱤᱢ ᱚᱠᱛᱚ ᱨᱮ ᱟᱵᱚ ᱫᱚ ᱱᱚᱝᱠᱟ ᱞᱚᱞᱚ ᱥᱤᱛᱩᱝ ᱵᱟᱹᱜᱤ ᱠᱟᱛᱮ ᱪᱮᱫᱟᱜ ᱵᱟᱵᱚᱱ ᱥᱮᱴᱮᱨᱚᱜᱼᱟ? ᱵᱚᱭᱦᱟ ᱠᱚ, ᱵᱤᱫᱽᱫᱟᱞᱚᱭ ᱫᱚ ᱦᱩᱭᱩᱜ ᱠᱟᱱᱟ ᱢᱤᱫᱴᱮᱱ ᱢᱚᱱᱫᱤᱨ, ᱡᱟᱦᱟᱸ ᱨᱮ ᱟᱵᱚᱨᱮᱱ ᱜᱤᱫᱽᱨᱟᱹ ᱠᱚ, ᱨᱮᱸᱜᱮᱡ ᱚᱨᱮᱡ ᱜᱤᱫᱽᱨᱟᱹ ᱠᱚᱵᱚᱱ ᱠᱩᱞ ᱠᱚᱣᱟ ᱚᱸᱰᱮ ᱥᱤᱠᱷᱱᱟᱹᱛ ᱧᱟᱢ ᱞᱟᱹᱜᱤᱫ᱾ ᱢᱮᱱᱠᱷᱟᱱ ᱚᱱᱟ ᱥᱤᱠᱷᱱᱟᱹᱛ ᱡᱟᱭᱜᱟ ᱨᱮ ᱢᱟᱥᱴᱟᱨ ᱠᱚ, ᱡᱟᱦᱟᱸᱭ ᱫᱚ ᱫᱮᱵ ᱛᱩᱞ ᱦᱚᱲ ᱠᱟᱱᱟ ᱠᱚ, ᱡᱟᱦᱟᱸᱭ ᱫᱚ ᱵᱚᱸᱜᱟ ᱞᱮᱠᱟᱱ ᱦᱚᱲ ᱠᱟᱱᱟ ᱠᱚ, ᱩᱱᱠᱩ ᱡᱩᱫᱤ ᱱᱚᱝᱠᱟ ᱱᱟᱦᱟᱪᱟᱨ ᱠᱚ ᱪᱟᱞᱟᱣᱟ, ᱛᱟᱦᱞᱮ ᱚᱱᱟ ᱨᱮᱱᱟᱜ ᱤᱠᱟᱹ ᱫᱚ ᱠᱤᱱᱛᱩ ᱮᱢ ᱩᱪᱤᱛ ᱵᱟᱝ ᱠᱟᱱᱟ᱾ ᱤᱧ ᱫᱩᱧ ᱢᱮᱱᱟ ᱡᱮ ᱱᱚᱜᱼᱚᱭ ᱡᱟᱦᱟᱸ ᱜᱷᱚᱴᱚᱱᱟ, ᱟᱹᱰᱤ ᱢᱟᱨᱟᱝ ᱜᱷᱚᱴᱚᱱᱟ ᱜᱷᱚᱴᱟᱣ ᱠᱟᱱᱟ, ᱮᱵᱚᱝ ᱚᱱᱟ ᱡᱟᱦᱟᱸ ᱡᱷᱟᱲᱜᱨᱟᱢ ᱨᱮ ᱦᱩᱭ ᱠᱟᱱᱟ, ᱚᱱᱠᱟ ᱡᱮᱱᱚ ᱟᱞᱚ ᱜᱷᱚᱴᱟᱣ ᱛᱟᱵᱚᱱ ᱢᱟ᱾ ᱟᱵᱚ ᱥᱟᱱᱟᱢ ᱦᱚᱲ ᱱᱚᱰᱮ ᱡᱩᱢᱤᱫ ᱠᱟᱛᱮ ᱠᱤᱱᱛᱩ ᱱᱚᱣᱟ ᱨᱮᱱᱟᱜ ᱯᱨᱚᱛᱤᱵᱟᱫ ᱞᱟᱜᱟᱜᱼᱟ᱾ ᱮᱵᱚᱝ ᱛᱤᱦᱤᱧ ᱱᱚᱣᱟ ᱞᱚᱞᱚ ᱥᱤᱛᱩᱝ ᱫᱮᱭᱟ ᱠᱟᱛᱮ ᱡᱟᱦᱟᱸᱭ ᱠᱚᱵᱚᱱ ᱥᱮᱴᱮᱨ ᱟᱠᱟᱱᱟ, ᱟᱵᱚ ᱠᱤᱱᱛᱩ ᱱᱚᱰᱮ ᱨᱤᱠᱟᱹ ᱦᱟᱛᱟᱣ ᱦᱩᱭᱩᱜ ᱛᱟᱵᱚᱱᱟ ᱡᱮ ᱩᱱᱤ ᱡᱟᱦᱟᱸᱭ ᱥᱚᱝᱠᱷᱟᱞᱚᱜᱷᱩ ᱵᱚᱱ ᱢᱮᱱᱫᱟ, ᱥᱮᱠᱷ ᱡᱟᱞᱟᱞᱩদ্দিᱱ, ᱱᱚᱰᱮ ᱡᱟᱦᱟᱸᱭ ᱥᱚᱵᱷᱟᱭ ᱪᱟᱪᱞᱟᱣ ᱮᱫᱟ, ᱢᱟᱭᱤᱠ ᱮ ᱥᱟᱵ ᱠᱟᱫᱟ, ᱩᱱᱤ ᱢᱮᱱ ᱠᱟᱫᱟ ᱡᱮ ᱨᱟᱡᱽᱱᱳᱭᱛᱤᱠ ᱵᱚᱠᱛᱚᱵᱵᱚ ᱟᱞᱚ ᱵᱚᱱ ᱢᱮᱱ ᱢᱟ, ᱠᱳᱱᱳ ᱥᱟᱢᱯᱨᱚᱫᱟᱭᱤᱠ ᱡᱮᱱᱚ ᱟᱞᱚ ᱵᱚᱱ ᱟᱠᱨᱚᱢᱚᱱ ᱢᱮᱱ ᱢᱟ᱾ ᱢᱮᱱᱠᱷᱟᱱ ᱱᱤᱭᱟᱹ ᱫᱚ ᱥᱟᱹᱨᱤ ᱠᱟᱛᱷᱟ ᱠᱟᱱᱟ, ᱩᱱᱠᱩ ᱡᱟᱦᱟᱸᱭ ᱛᱩᱲᱩᱠ ᱠᱚ ᱠᱟᱱᱟ ᱠᱚ, ᱩᱱᱠᱩ ᱡᱚᱛᱚ ᱡᱟᱭᱜᱟ ᱨᱮᱜᱮ, ᱥᱟᱱᱟᱢ ᱡᱟᱭᱜᱟ ᱨᱮᱜᱮ ᱟᱵᱚ ᱛᱤᱨᱞᱟᱹ ᱠᱚ ᱪᱮᱛᱟᱱ ᱩᱱᱟᱹᱜ ᱱᱟᱦᱟᱪᱟᱨ ᱠᱚ ᱪᱟᱞᱟᱣ ᱮᱫᱟ, ᱟᱨ ᱟᱵᱚ ᱫᱚ ᱛᱷᱤᱨ ᱵᱚᱱ ᱛᱟᱦᱮᱱᱟ? ᱛᱤᱥ ᱜᱮ ᱛᱷᱤᱨ ᱵᱟᱵᱚᱱ ᱛᱟᱦᱮᱱᱟ᱾ ᱩᱱᱠᱩ ᱱᱚᱰᱮ ᱡᱟᱦᱟᱸ ᱛᱤᱱᱟᱹᱜ ᱢᱮᱱᱟᱜ ᱠᱚᱣᱟ, ᱱᱚᱣᱟ ᱟᱵᱚ ᱴᱨᱟᱭᱵᱮᱞ ᱵᱮᱞᱴ ᱠᱟᱱᱟ, ᱱᱚᱰᱮ ᱨᱮᱱ ᱮᱢᱮᱞᱮ ᱠᱟᱱᱟᱭ ᱮᱥᱴᱤ, ᱱᱚᱰᱮ ᱨᱮᱱ ᱥᱚᱵᱷᱟᱯᱚᱛᱤ ᱠᱟᱱᱟᱭ ᱮᱥᱴᱤ, ᱱᱚᱰᱮ ᱨᱮᱱ ᱯᱚᱧᱪᱟᱭᱮᱛ ᱨᱮᱱ ᱯᱨᱚᱫᱷᱟᱱ ᱠᱟᱱᱟᱭ ᱮᱥᱴᱤ, ᱟᱨ ᱱᱚᱝᱠᱟ ᱢᱤᱫᱴᱮᱱ ᱮᱥᱴᱤ ᱡᱟᱭᱜᱟ ᱨᱮ, ᱱᱚᱝᱠᱟ ᱢᱤᱫᱴᱮᱱ ᱥᱟᱱᱛᱟᱲ ᱡᱟᱭᱜᱟ ᱨᱮ, ᱢᱤᱫᱴᱮᱱ ᱥᱟᱱᱛᱟᱲ ᱛᱤᱨᱞᱟᱹ ᱪᱮᱛᱟᱱ ᱨᱮ ᱱᱟᱦᱟᱪᱟᱨ ᱪᱟᱞᱟᱣ ᱠᱟᱛᱮ ᱩᱱᱤ ᱡᱤᱭᱟᱹᱫ ᱛᱟᱦᱮᱱᱟᱭ᱾ ᱚᱱᱟ ᱵᱟᱨ ᱨᱚᱠᱚᱢ ᱠᱟᱛᱮ ᱵᱚᱱ ᱦᱟᱛᱟᱣᱟ᱾ ᱡᱟᱦᱟᱸ ᱟᱭᱤᱱ ᱢᱮᱱᱟᱜᱼᱟ, ᱚᱱᱟ ᱟᱭᱤᱱ ᱨᱮᱱᱟᱜ ᱦᱚᱨ ᱛᱮᱵᱚᱱ ᱛᱟᱲᱟᱢᱟ, ᱢᱮᱱᱠᱷᱟᱱ ᱟᱭᱤᱱ ᱨᱮᱱᱟᱜ ᱦᱚᱨ ᱛᱮ ᱡᱩᱫᱤ ᱟᱵᱚ ᱡᱳᱜᱽᱜᱚ ᱚᱱᱟ ᱥᱟᱥᱛᱤ ᱵᱟᱝ ᱠᱚ ᱮᱢᱟᱭᱟ, ᱡᱩᱫᱤ ᱞᱟᱵᱷ ᱯᱩᱱ ᱞᱮᱠᱟ ᱩᱞᱴᱟ ᱟᱵᱚ ᱪᱮᱛᱟᱱ ᱜᱮ ᱱᱟᱦᱟᱪᱟᱨ ᱨᱮᱱᱟᱜ ᱠᱚ ᱠᱩᱠᱢᱩᱭᱟ, ᱛᱟᱦᱞᱮ ᱠᱷᱟᱱ ᱠᱤᱱᱛᱩ ᱚᱱᱟ ᱟᱭᱤᱱ ᱵᱟᱦᱨᱮ ᱨᱮᱦᱚᱸ ᱚᱱᱟ ᱟᱭᱤᱱ ᱥᱟᱵ ᱨᱮᱱᱟᱜ ᱟᱹᱭᱫᱟᱹᱨ ᱟᱵᱚᱣᱟᱜ ᱢᱮᱱᱟᱜᱼᱟ᱾ ᱟᱵᱚ ᱥᱟᱶᱛᱟ ᱨᱮᱱᱟᱜ ᱜᱮ ᱢᱤᱫᱴᱮᱱ ᱟᱹᱭᱫᱟᱹᱨ ᱢᱮᱱᱟᱜᱼᱟ ᱡᱮ ᱡᱩᱫᱤ ᱥᱟᱱᱛᱟᱲ ᱱᱚᱝᱠᱟ ᱴᱨᱟᱭᱵᱮᱞ ᱠᱚ ᱠᱳᱱᱳ ᱛᱤᱨᱞᱟᱹ ᱪᱮᱛᱟᱱ ᱡᱩᱫᱤ ᱱᱟᱦᱟᱪᱟᱨ ᱪᱟᱞᱟᱜᱼᱟ, ᱛᱟᱦᱞᱮ ᱴᱨᱟᱭᱵᱮᱞ ᱡᱟᱦᱟᱸ ᱥᱚᱥᱟᱥᱤᱛ ᱯᱚᱨᱤᱥᱚᱫ ᱢᱮᱱᱟᱜᱼᱟ, ᱢᱟᱹᱡᱷᱤ ᱯᱟᱨᱜᱟᱱᱟ ᱢᱚᱦᱚᱞ, ᱟᱵᱚᱨᱮᱱ 16 ᱟᱱᱟ, ᱟᱵᱚᱨᱮᱱ ᱡᱟᱦᱟᱸ ᱛᱤᱱᱟᱹᱜ ᱜᱮ ᱥᱟᱱᱛᱟᱲ ᱢᱮᱱᱟᱜ ᱠᱚᱣᱟ, ᱩᱱᱠᱩ ᱥᱟᱱᱟᱢ ᱠᱤᱱᱛᱩ ᱱᱚᱣᱟ ᱫᱤᱥᱟᱹ ᱦᱩᱭᱩᱜ ᱛᱟᱵᱚᱱᱟ᱾ আদালত যদি তোমায় শাস্তি দেয়, শেখ জালালউদ্দিন, জালালউদ্দিন, আদালত যদি তোমায় শাস্তি দেয়, ভালো কথা, নাইলে ᱚᱱᱟ ᱠᱟᱛᱷᱟ᱾ ᱟᱵᱚ ᱵᱚᱱ ᱪᱟᱞᱟᱣ ᱮᱱᱟ ᱚᱸᱰᱮ, ᱢᱟᱹᱭ ᱛᱟᱠᱚ ᱟᱵᱚᱨᱮᱱ ᱚᱸᱰᱮ ᱛᱷᱟᱱᱟ ᱨᱮ ᱮᱯᱷᱟᱭᱟᱨ ᱠᱮᱫᱟᱭ, ᱮᱯᱷᱟᱭᱟᱨ ᱠᱮᱫᱟᱭ ᱩᱱᱤ ᱥᱮᱠᱷ ᱡᱟᱞᱟᱞᱩদ্দিᱱ ᱵᱤᱨᱩᱫᱷᱮ, ᱮᱯᱷᱟᱭᱟᱨ ᱠᱮᱫᱟᱭ ᱚᱡᱤᱛ ᱠᱩᱢᱟᱨ ᱢᱟᱦᱟᱛᱚ, ᱡᱟᱦᱟᱸᱭ ᱯᱨᱤᱱᱥᱤᱯᱟᱞ, ᱡᱟᱦᱟᱸᱭᱟᱜ ᱯᱨᱚᱪᱷᱚᱱᱱᱚ ᱢᱚᱫᱚᱫ ᱛᱮ ᱛᱮᱦᱮᱧ ᱱᱚᱣᱟ ᱠᱟᱹᱢᱤ ᱦᱩᱭ ᱠᱟᱱᱟ, ᱩᱱᱤ ᱵᱤᱨᱩᱫᱷ ᱨᱮ᱾ ᱢᱮᱱᱠᱷᱟᱱ ᱟᱹᱰᱤ ᱫᱩᱠ ᱨᱮᱱᱟᱜ ᱠᱟᱛᱷᱟ, ᱟᱵᱚ ᱚᱱᱟ ᱠᱮᱥ ᱞᱚᱜᱷᱩ ᱫᱷᱟᱨᱟ ᱠᱚ ᱮᱢᱟᱫᱟ᱾ উল্টে চিকা কেদা কো পুলিশ প্রশাসন, বড় অদ্ভুত ব্যাপার। পুলিশ প্রশাসন যাদের দায়িত্ব হচ্ছে আমাদের আইন শৃঙ্খলাকে রক্ষা করার, যাদের দায়িত্ব হচ্ছে ভারতবর্ষের মা বোনদের ইজ্জতটাকে, মা বোনদের সম্মানটাকে রক্ষা করার, কত নির্লজ্জ তারা। তারা সেই আইনটা অকার্যকরী করে তারা উল্টে আজকে আমাদের নামে এফআইআর করছে। ᱧᱮᱞ ᱟᱯᱮ, ᱠᱷᱚᱵᱚᱨ ᱯᱮ ᱦᱟᱛᱟᱣᱟ, ᱪᱤᱠᱟᱹᱣ ᱠᱟᱫᱟ ᱠᱚ? ᱟᱵᱚᱨᱮᱱ ᱢᱟᱹᱭ ᱛᱟᱠᱚ ᱚᱱᱟ ᱱᱟᱦᱟᱪᱟᱨ ᱵᱟᱝ ᱥᱟᱦᱟᱣ ᱠᱷᱟᱹᱛᱤᱨ ᱱᱚᱰᱮ ᱨᱳᱰ ᱠᱚ ᱵᱞᱚᱠ ᱠᱮᱫᱟ, ᱱᱚᱰᱮ ᱞᱳᱠᱟᱞ ᱠᱚ ᱥᱟᱯᱳᱨᱴ ᱠᱮᱫ ᱠᱚᱣᱟ᱾ ᱩᱱᱠᱩ ᱛᱮᱦᱮᱧ ᱪᱤᱠᱟᱹᱣ ᱠᱟᱫᱟ ᱠᱚ? ᱟᱵᱚ ᱵᱤᱨᱩᱫᱷ ᱠᱚ ᱠᱮᱥ ᱠᱟᱫᱟ᱾ ᱪᱮᱫ? ᱡᱚᱱᱚᱥᱟᱨᱛᱷᱚ ᱵᱤᱨᱩᱫᱷ ᱠᱟᱫᱟ ᱠᱚ᱾ ᱢᱟᱱᱩᱥᱮᱨ ᱡᱟᱛᱟᱭᱟᱛ ᱯᱚᱛᱷ ᱨᱮ ᱯᱨᱚᱛᱤᱵᱚᱱᱫᱷᱚᱠᱚᱛᱟ ᱠᱚᱨᱟᱣ ᱠᱟᱫᱟ ᱠᱚ᱾ ᱩᱞᱴᱮ ᱟᱵᱚ ᱪᱮᱛᱟᱱ ᱨᱮ ᱮᱢᱚᱱ ᱮᱢᱚᱱ ᱠᱮᱥ, 144, 143, 283, 504। এ তুমি কেমন প্রশাসন? তুমি এখানে আদিবাসীদের অধিকার রক্ষা করতে পারো না, মা বোনদের সম্মান রক্ষা করতে পারো না, যারা প্রতিবাদ করে তাদেরকে অ্যারেস্ট করার জন্য মিথ্যে একটা মামলা সাজাও। তোমাদেরকেও কিন্তু আমি জানিয়ে দিতে চাই যে এই মিথ্যে মামলা প্রত্যাহার করে যদি উপযুক্ত শাস্তি না দেওয়া হয়, তাহলে ওই নিরপেক্ষ নয়, আমরা এটাকে দ্বিতীয় লাভপুর হতে দেব না, এটাকে দ্বিতীয় ঝাড়গ্রাম হতে দেব না। এটা পুরুলিয়া, এটা ট্রাইবাল বেল্ট, এটা বজ্রভূমি। ᱱᱮᱦᱚᱨ ᱛᱟᱦᱮᱱ ᱠᱟᱱᱟ, ᱟᱵᱚ ᱞᱚᱠᱠᱷᱚ ᱵᱚᱱ ᱫᱚᱦᱚᱭ ᱢᱟ ᱡᱮ ᱧᱮᱞᱟᱵᱚᱱ ᱩᱱᱠᱩ ᱡᱟᱦᱟᱸᱭ ᱠᱟᱱᱟ ᱠᱚ ᱱᱚᱰᱮᱱ ᱠᱚ ᱯᱨᱚᱥᱟᱥᱚᱱ, ᱡᱟᱦᱟᱸᱭ ᱠᱟᱱᱟ ᱠᱚ ᱯᱩᱞᱤᱥ, ᱮᱵᱚᱝ ᱟᱹᱰᱤ ᱫᱩᱠ ᱨᱮᱱᱟᱜ ᱠᱟᱛᱷᱟ, ᱡᱟᱦᱟᱸ ᱫᱚ ᱡᱟᱦᱟᱸᱭ ᱨᱮ ᱡᱚᱛᱚ ᱠᱷᱚᱱ ᱵᱮᱥᱤ ᱵᱚᱱ ᱱᱤᱨᱵᱷᱚᱨᱟ, ᱩᱱᱤ ᱫᱚ ᱦᱩᱭᱩᱜ ᱠᱟᱱᱟᱭ ᱟᱵᱚᱨᱮᱱ ᱞᱳᱠᱟᱞ ᱮᱢᱮᱞᱮ, ᱥᱟᱶᱛᱮ ᱟᱵᱚᱨᱮᱱ ᱡᱟᱦᱟᱸᱭ ᱠᱟᱱᱟᱭ ᱥᱚᱵᱷᱟᱯᱚᱛᱤ, ᱡᱟᱦᱟᱸᱭ ᱠᱟᱱᱟᱭ ᱯᱨᱚᱫᱷᱟᱱ᱾ ᱢᱮᱱᱠᱷᱟᱱ ᱟᱹᱰᱤ ᱫᱩᱠ ᱨᱮᱱᱟᱜ ᱠᱟᱛᱷᱟ, ᱩᱱᱠᱩᱣᱟᱜ ᱵᱤᱵᱨᱤᱛᱤ ᱡᱩᱫᱤ ᱯᱨᱚᱛᱤᱫᱤᱱ ᱨᱮᱯᱮ ᱧᱮᱞᱟ, ᱚᱱᱟ ᱵᱤᱵᱨᱤᱛᱤ ᱟᱵᱚᱣᱟᱜ ᱯᱷᱮᱵᱟᱨ ᱨᱮᱫᱚ ᱵᱟᱝ ᱠᱟᱱᱟ᱾ ᱱᱚᱣᱟ ᱫᱚ ᱪᱮᱫ ᱞᱮᱠᱟ ᱠᱟᱛᱷᱟ? ᱟᱢ ᱡᱩᱫᱤ ᱥᱟᱱᱛᱟᱲ ᱮᱢᱮᱞᱮ ᱠᱟᱛᱮᱫ, ᱟᱢ ᱡᱩᱫᱤ ᱥᱟᱱᱛᱟᱲ ᱥᱚᱵᱷᱟᱯᱚᱛᱤ ᱠᱟᱛᱮᱫ, ᱟᱢ ᱡᱩᱫᱤ ᱥᱟᱱᱛᱟᱲ ᱯᱨᱚᱫᱷᱟᱱ ᱠᱟᱛᱮᱫ ᱡᱩᱫᱤ ᱟᱵᱚ ᱥᱟᱱᱛᱟᱲ ᱛᱤᱨᱞᱟᱹᱣᱟᱜ ᱢᱟᱱ ᱥᱚᱱᱢᱟᱱ ᱵᱟᱢ ᱵᱟᱧᱪᱟᱣ ᱫᱟᱲᱮᱭᱟᱜᱼᱟ, ᱛᱟᱦᱞᱮ ᱚᱱᱟ ᱮᱢᱮᱞᱮ ᱨᱮᱱᱟᱜ, ᱚᱱᱟ ᱥᱚᱵᱷᱟᱯᱚᱛᱤ ᱨᱮᱱᱟᱜ, ᱚᱱᱟ ᱯᱨᱚᱫᱷᱟᱱ ᱨᱮᱱᱟᱜ ᱫᱚ ᱪᱮᱫ ᱫᱟᱢ ᱢᱮᱱᱟᱜᱼᱟ? ᱚᱠᱚᱭ ᱞᱟᱹᱜᱤᱫ ᱠᱟᱹᱢᱤ? ᱡᱚᱱᱚᱯᱨᱚᱛᱤᱱᱤᱫᱷᱤ ᱢᱟᱱᱮ ᱪᱮᱫ ᱠᱟᱱᱟ? ᱤᱧ ᱫᱚ ᱯᱨᱚᱥᱟᱥᱚᱱ ᱦᱚᱲ᱾ ᱡᱚᱱᱚᱯᱨᱚᱛᱤᱱᱤᱫᱷᱤ ᱢᱟᱱᱮ ᱠᱟᱱᱟ ᱡᱚᱱᱚᱜᱚᱱᱮᱨ ᱯᱨᱚᱛᱤᱱᱤᱫᱷᱤ, ᱡᱟᱨ ᱯᱨᱚᱛᱷᱚᱢ ᱮᱵᱚᱝ ᱯᱨᱚᱫᱷᱟᱱ ᱫᱟᱭᱤᱛᱛᱚ ᱦᱚᱪᱪᱷᱮ ᱥᱛᱷᱟᱱᱤᱭᱚ ᱡᱚᱱᱚᱜᱚᱱᱮᱨ ᱡᱤᱵᱚᱱ ᱡᱤᱵᱤᱠᱟ ᱥᱚᱱᱢᱟᱱ ᱥᱟᱨᱛᱷᱚᱠᱮ ᱥᱚᱝᱨᱚᱠᱷᱚᱱ ᱠᱚᱨᱟ᱾ ᱱᱚᱣᱟ ᱫᱚ ᱪᱮᱫ ᱞᱮᱠᱟ ᱠᱟᱡᱽ ᱦᱩᱭᱩᱜ ᱠᱟᱱᱟ? ᱟᱹᱰᱤ ᱫᱩᱠ ᱨᱮᱱᱟᱜ ᱠᱟᱛᱷᱟ᱾ ᱱᱚᱣᱟ ᱫᱮᱭᱟ ᱮᱠᱫᱚᱢ ᱢᱟᱱᱮ ᱯᱟᱹᱪᱨᱤ ᱴᱷᱮᱠᱟᱣ ᱠᱟᱱᱟ᱾ ᱟᱫᱚ ᱫᱟᱹᱲ ᱨᱮᱱᱟᱜ ᱦᱚᱨ ᱵᱟᱹᱱᱩᱜᱼᱟ᱾ ᱛᱤᱦᱤᱧ ᱡᱩᱫᱤ ᱱᱚᱣᱟ ᱵᱤᱪᱟᱹᱨ ᱵᱟᱵᱚᱱ ᱟᱫᱟ ᱫᱟᱲᱮᱭᱟᱜᱼᱟ, ᱛᱤᱦᱤᱧ ᱡᱩᱫᱤ ᱩᱱᱤ ᱥᱮᱠᱷ ᱡᱟᱞᱟᱞᱩদ্দিᱱ ᱡᱩᱫᱤ ᱥᱟᱥᱛᱤ ᱵᱟᱵᱚᱱ ᱮᱢ ᱫᱟᱲᱮᱭᱟᱭᱟ, ᱪᱟᱦᱮ ᱩᱱᱤ ᱮᱢᱮᱞᱮ ᱨᱮᱱ ᱰᱟᱱ ᱦᱟᱛ ᱦᱚᱪᱚ, ᱟᱨ ᱢᱟᱱᱮ ᱵᱤᱰᱤᱳ ᱨᱮᱱ ᱰᱟᱱ ᱦᱟᱛ ᱦᱚᱪᱚ, ᱟᱨ ᱯᱨᱚᱫᱷᱟᱱ ᱢᱚᱱᱛᱨᱤ ᱨᱮᱱ ᱟᱨ ᱢᱩᱠᱠᱷᱚ ᱢᱚᱱᱛᱨᱤ ᱨᱮᱱ ᱰᱟᱱ ᱦᱟᱛ ᱦᱚᱪᱚ, আমরা চাই শেখ জালালউদ্দিনের উপযুক্ত ফাঁসি। আমরা চাই অজিত কুমার মাহাতো, তুমি এই একলব্য থেকে দূর হটো। ᱟᱨ ᱫᱩᱠ ᱨᱮᱱᱟᱜ ᱠᱟᱛᱷᱟ ᱡᱮ ᱱᱚᱣᱟ ᱢᱤᱫᱴᱮᱱ ᱴᱨᱟᱭᱵᱮᱞ ᱥᱠᱩᱞ ᱠᱟᱱᱟ, ᱩᱯᱚᱡᱟᱹᱛᱤ ᱥᱠᱩᱞ, ᱚᱸᱰᱮ ᱱᱤᱭᱚᱢ ᱚᱱᱩᱡᱟᱭᱤ ᱛᱟᱦᱮᱸ ᱩᱪᱤᱛ ᱠᱟᱱᱟ ᱯᱨᱚᱛᱮᱠᱴᱤ ᱥᱩᱯᱟᱨ ᱢᱮᱱ ᱢᱮ, ᱢᱮᱴᱨᱚᱱ ᱢᱮᱱ ᱢᱮ, ᱤᱱᱥᱴᱤᱴᱤᱭᱩᱴ ᱨᱮᱱ ᱦᱮᱰ ᱢᱮᱱ ᱢᱮ, ᱡᱚᱛᱚ ᱠᱚ ᱴᱨᱟᱭᱵᱮᱞ ᱦᱩᱭ ᱩᱪᱤᱛ ᱠᱟᱱᱟ᱾ ᱚᱠᱚᱭᱟᱜ ᱨᱤᱠᱚᱢᱮᱱᱰᱮᱥᱚᱱ, ᱚᱠᱚᱭᱟᱜ ᱱᱤᱭᱳᱜ ᱯᱚᱛᱨᱚ ᱛᱮ ᱱᱩᱠᱩ ᱱᱚᱰᱮ ᱠᱚ ᱡᱚᱭᱮᱱ ᱮᱫᱟ? ᱚᱥᱛᱷᱟᱭᱤ ᱯᱳᱥᱴ ᱦᱩᱭ ᱪᱚ ᱟᱨ ᱥᱛᱷᱟᱭᱤ ᱯᱳᱥᱴ ᱦᱩᱭ ᱪᱚ, ᱱᱤᱭᱟᱹ ᱯᱤᱪᱷᱚᱱ ᱨᱮ ᱜᱚᱵᱷᱤᱨ ᱪᱚᱠᱨᱟᱱᱛᱚ ᱢᱮᱱᱟᱜᱼᱟ᱾ ᱩᱱᱟᱹᱜ ᱡᱩᱫᱤ ᱫᱚᱨᱚᱫ ᱛᱟᱦᱮᱱᱟ, ᱟᱨᱮ ᱵᱷᱟᱭ, ᱥᱟᱱᱛᱟᱲ ᱵᱚᱭᱦᱟ ᱢᱤᱥᱤ ᱠᱚ ᱱᱚᱰᱮ ᱜᱮ ᱥᱤᱠᱠᱷᱤᱛᱚ ᱵᱟᱹᱱᱩᱜ ᱠᱚᱣᱟ, ᱩᱱᱠᱩ ᱜᱮ ᱱᱚᱰᱮ ᱵᱟᱝ ᱠᱚ ᱠᱟᱹᱢᱤ ᱫᱟᱲᱮᱭᱟᱜᱼᱟ, ᱩᱱᱠᱩ ᱜᱮ ᱱᱚᱰᱮ ᱵᱟᱝ ᱠᱚ ᱯᱟᱲᱦᱟᱣ ᱦᱚᱪᱚ ᱫᱟᱲᱮᱭᱟᱠᱚᱣᱟ? ᱫᱟᱲᱮᱭᱟᱜᱼᱟ ᱠᱚ, ᱢᱮᱱᱠᱷᱟᱱ ᱱᱚᱣᱟ ᱨᱮ ᱢᱤᱫᱴᱮᱱ ᱯᱚᱞᱤᱴᱤᱠᱮᱞ ᱯᱷᱟᱭᱫᱟ ᱞᱩᱴᱟᱹᱣ ᱨᱮᱱᱟᱜ ᱠᱚ ᱪᱮᱥᱴᱟᱭ ᱠᱟᱹᱢᱤᱭᱟ᱾ ᱛᱟᱦᱞᱮ ᱚᱱᱟ ᱞᱟᱹᱜᱤᱫ ᱫᱟᱭᱤ ᱫᱚ ᱩᱱᱤ ᱡᱮᱢᱚᱱ ᱠᱟᱱᱟᱭ ᱯᱩᱞᱤᱥ ᱯᱨᱚᱥᱟᱥᱚᱱ, ᱡᱟᱦᱟᱸᱭ ᱫᱚᱭ ᱠᱮᱥ ᱠᱮᱫᱟ ᱟᱵᱚ ᱮᱜᱮᱱᱥᱴ ᱨᱮ, ᱯᱚᱛᱷ ᱚᱵᱚᱨᱳᱫᱷ ᱵᱤᱨᱩᱫᱷ ᱨᱮ, ᱡᱟᱦᱟᱸᱭ ᱱᱚᱝᱠᱟᱭ ᱠᱟᱹᱢᱤ ᱠᱟᱫᱟ ᱥᱮᱠᱷ ᱡᱟᱞᱟᱞᱩদ্দিᱱ, ᱮᱵᱚᱝ ᱡᱟᱦᱟᱸᱭ ᱟᱵᱚᱨᱮᱱ ᱱᱚᱰᱮ ᱡᱚᱱᱚᱯᱨᱚᱛᱤᱱᱤᱫᱷᱤ ᱠᱟᱱᱟᱭ ᱨᱟᱡᱤᱵ ᱠᱩᱢᱟᱨ ᱥᱚᱨᱮᱱ, ᱥᱟᱱᱟᱢ ᱜᱮ ᱥᱚᱢᱟᱱ ᱫᱳᱥᱤ ᱠᱟᱱᱟ ᱠᱚ᱾ ᱥᱟᱱᱛᱟᱲ ᱠᱟᱱᱟᱢ, ᱥᱟᱱᱛᱟᱲ ᱞᱟᱹᱜᱤᱫ ᱡᱩᱫᱤ ᱡᱤᱣᱤ ᱵᱟᱝ ᱨᱟᱜᱟ, ᱥᱟᱱᱛᱟᱲ ᱛᱤᱨᱞᱟᱹ ᱡᱩᱫᱤ ᱵᱟᱢ ᱨᱚᱠᱠᱷᱟ ᱫᱟᱲᱮᱭᱟᱠᱚᱣᱟ, ᱛᱟᱦᱞᱮ ᱟᱢᱟᱜ ᱚᱱᱟ ᱯᱚᱫ ᱨᱮᱱᱟᱜ ᱠᱳᱱᱳ ᱫᱟᱢ ᱵᱟᱹᱱᱩᱜᱼᱟ᱾ ᱦᱟᱴᱟ ᱥᱟᱞᱟ ᱯᱚᱫ᱾ ᱵᱚᱭᱦᱟ ᱠᱚ, ᱴᱷᱤᱠᱟᱹᱱ ᱜᱮᱭᱟ, ᱠᱚᱨᱢᱚᱥᱩᱪᱤ ᱵᱚᱱ ᱦᱟᱛᱟᱣ ᱮᱫᱟ, ᱟᱵᱚᱨᱮᱱ ᱡᱟᱦᱟᱸᱭ ᱜᱟᱹᱠᱷᱩᱲᱤᱭᱟᱹ ᱠᱚ ᱦᱮᱞᱟᱣ ᱠᱟᱱᱟ, ᱜᱟᱞᱢᱟᱨᱟᱣ ᱠᱟᱫᱟ ᱠᱚ, ᱢᱮᱱᱠᱷᱟᱱ ᱤᱧ ᱫᱤᱥᱟᱹ ᱟᱯᱮ ᱠᱟᱱᱟ᱾ 1 ᱱᱚᱢᱵᱚᱨ ᱯᱚᱫ ᱟᱭᱤᱱᱜᱚᱛᱚ ᱟᱫᱟᱞᱚᱛ, 2 ᱱᱚᱢᱵᱚᱨ ᱯᱚᱫ ᱯᱩᱞᱤᱥ ᱯᱨᱚᱥᱟᱥᱚᱱ ᱴᱷᱮᱱ ᱱᱟᱣᱟ ᱠᱟᱛᱮ ᱫᱚᱨᱠᱟᱨ ᱠᱷᱟᱱ ᱫᱚ ᱡᱟᱦᱟᱸ ᱞᱚᱜᱷᱩ ᱢᱟᱢᱞᱟ ᱠᱟᱱ ᱠᱟᱫᱟ ᱵᱟᱝ, ᱱᱟᱣᱟ ᱠᱟᱛᱮ ᱢᱤᱫᱴᱮᱱ ᱴᱨᱟᱭᱵᱮᱞ ᱢᱟᱱᱮ ᱯᱨᱚᱴᱮᱠᱥᱚᱱ ᱚᱯᱷ ᱮᱴᱨᱚᱥᱤᱴᱤ ᱮᱠᱴ, ᱚᱱᱟ ᱞᱟᱹᱜᱩ ᱨᱮᱱᱟᱜ ᱠᱩᱨᱩᱢᱩᱴᱩᱭᱟ᱾ ᱟᱵᱚ ᱚᱱᱟ ᱱᱚᱣᱟ ᱥᱠᱩᱞ ᱨᱮᱱ ᱡᱟᱦᱟᱸᱭ ᱯᱨᱚᱥᱟᱥᱚᱱᱤᱠ ᱯᱨᱚᱫᱷᱟᱱ ᱠᱟᱱᱟᱭ ᱰᱤᱮᱢ, ᱰᱤᱮᱢ ᱴᱷᱮᱱ ᱜᱚᱱᱚ ᱥᱟᱠᱠᱷᱚᱨ ᱠᱟᱛᱮ ᱩᱱᱤ ᱴᱷᱮᱱ ᱚᱱᱟ ᱫᱟᱹᱵᱤ ᱯᱚᱛᱨᱚ ᱯᱮᱥ ᱦᱩᱭᱩᱜᱼᱟ ᱮᱵᱚᱝ ᱱᱟᱣᱟ ᱠᱟᱛᱮ ᱱᱚᱣᱟ ᱵᱤᱨᱫᱟᱹᱜᱟᱲ ᱡᱮᱱᱚ ᱠᱚ ᱥᱟᱡᱟᱣ ᱜᱩᱪᱷᱟᱹᱣ ᱢᱟ, ᱡᱟᱦᱟᱸ ᱨᱮᱫᱚ ᱟᱵᱚᱨᱮᱱ ᱛᱤᱨᱞᱟᱹ ᱠᱚ ᱮᱠᱷᱮᱱ ᱚᱞᱚᱜ ᱯᱟᱲᱦᱟᱣ ᱠᱚ ᱪᱮᱫ ᱫᱟᱲᱮᱭᱟᱜᱼᱟ, ᱱᱚᱝᱠᱟ ᱱᱟᱦᱟᱪᱟᱨ ᱡᱮᱱᱚ ᱟᱞᱚ ᱦᱩᱭᱩᱜ ᱢᱟ᱾ ᱟᱨ ᱥᱟᱶᱛᱮ ᱤᱧ ᱦᱚᱦᱚ ᱟᱯᱮᱭᱟᱹᱧ ᱥᱟᱱᱟᱢ ᱭᱩᱛᱷ, ᱤᱧ ᱦᱚᱸ ᱱᱚᱰᱮ ᱯᱩᱨᱩᱞᱤᱭᱟᱹ ᱡᱮᱞᱟ ᱢᱟᱹᱡᱷᱤ ᱯᱟᱨᱜᱟᱱᱟ ᱡᱩᱣᱟᱹᱱ ᱢᱚᱦᱚᱞ ᱨᱮᱱ ᱤᱧ ᱦᱚᱸ ᱮᱰᱵᱷᱟᱭᱡᱟᱨ ᱵᱚᱰᱤ ᱨᱮᱱ ᱪᱤᱯ ᱠᱟᱹᱱᱟᱹᱧ᱾ ᱤᱧ ᱢᱮᱱᱫᱟᱹᱧ ᱥᱟᱱᱟᱢ ᱡᱟᱦᱟᱸ ᱛᱤᱱᱟᱹᱜ ᱵᱚᱭᱦᱟ ᱢᱤᱥᱤ ᱢᱮᱱᱟᱜ ᱯᱮᱭᱟ, ᱡᱟᱦᱟᱸᱭ ᱫᱚ ᱭᱩᱛᱷ ᱠᱟᱱᱟ ᱯᱮ, ᱡᱟᱦᱟᱸᱭᱟᱜ ᱦᱚᱲᱢᱚ ᱨᱮ ᱫᱟᱲᱮ ᱢᱮᱱᱟᱜᱼᱟ, ᱡᱟᱦᱟᱸᱭᱟᱜ ᱢᱚᱱᱮ ᱨᱮ ᱠᱷᱚᱢᱚᱛᱟ ᱢᱮᱱᱟᱜᱼᱟ, ᱟᱯᱮ ᱞᱟᱦᱟ ᱦᱤᱡᱩᱜ ᱯᱮ᱾ ᱠᱳᱱᱳ ᱥᱟᱞᱟ ᱟᱢᱟᱫᱮᱨ ᱟᱴᱠᱟᱛᱮ ᱯᱟᱨᱵᱮ ᱱᱟ᱾ ᱡᱮ ᱨᱟᱡᱽᱱᱳᱭᱛᱤᱠ ᱫᱚᱞ ᱦᱳᱠ, ᱡᱚᱛᱚ ᱯᱨᱚᱥᱟᱥᱚᱱ ᱦᱳᱠ ᱟᱨ ᱡᱚᱛᱚ ᱡᱚᱱᱚᱜᱚᱱ ᱦᱳᱠ, ᱡᱩᱫᱤ ᱱᱩᱠᱩ ᱥᱟᱱᱛᱟᱲ ᱢᱤᱫ ᱫᱷᱟᱣ ᱠᱚ ᱪᱮᱸᱜᱷᱟᱜᱼᱟ, ᱟᱵᱚᱨᱮᱱ ᱭᱩᱛᱷ ᱠᱚ ᱡᱩᱫᱤ ᱠᱚ ᱢᱤᱫᱚᱜᱼᱟ, ᱛᱟᱦᱞᱮ কারো বাপের সাধ্য নেই ওই শেখ জালালউদ্দিনকে ওই জেল থেকে ছাড়াবে। কারো বাপের সাধ্য নেই এই ᱮᱠᱞᱚᱵᱽᱵᱚ ᱵᱤᱫᱽᱫᱟᱞᱚᱭ ᱱᱟᱦᱟᱪᱟᱨ ᱪᱟᱞᱟᱜᱼᱟ, ᱚᱠᱚᱭᱟᱜ ᱥᱟᱫᱽᱫᱷᱚ ᱵᱟᱹᱱᱩᱜᱼᱟ᱾ ᱥᱟᱱᱟᱢ ᱭᱩᱛᱷ ᱫᱮᱞᱟ ᱛᱮᱦᱮᱧ ᱥᱮᱞᱮᱫ ᱠᱟᱛᱮ ᱟᱵᱚ ᱱᱚᱣᱟ ᱞᱟᱹᱲᱦᱟᱹᱭ ᱨᱮᱵᱚᱱ ᱛᱤᱸᱜᱩᱱᱟ᱾ ᱚᱱᱟ ᱥᱟᱶ ᱥᱟᱶᱛᱮ ᱞᱳᱠᱟᱞ ᱡᱟᱦᱟᱸ ᱛᱤᱱᱟᱹᱜ ᱥᱟᱱᱛᱟᱲ ᱢᱮᱱᱟᱜ ᱯᱮᱭᱟ, ᱥᱟᱱᱟᱢ ᱠᱚᱴᱷᱮᱱ ᱱᱮᱦᱚᱨ ᱫᱚᱦᱚ ᱦᱩᱭᱩᱜ ᱠᱟᱱᱟ, ᱱᱚᱣᱟ ᱡᱚᱛᱚ ᱫᱤᱱ ᱵᱟᱝ ᱵᱤᱪᱟᱹᱨ ᱦᱩᱭᱩᱜᱼᱟ, ᱛᱚᱛᱚ ᱫᱤᱱ ᱩᱱᱤ ᱚᱡᱤᱛ ᱠᱩᱢᱟᱨ ᱢᱟᱦᱟᱛᱚ ᱱᱚᱣᱟ ᱥᱠᱩᱞ ᱡᱮᱢᱚᱱ ᱟᱞᱚᱭ ᱞᱮᱵᱮᱫ ᱫᱟᱲᱮᱭᱟᱜ ᱢᱟ᱾ ᱟᱨ ᱦᱮᱸ, ᱫᱤᱥᱟᱹ ᱫᱚᱦᱚ ᱠᱟᱜ ᱯᱮ, ᱟᱭᱤᱱ ᱨᱮ ᱥᱟᱥᱛᱤ ᱫᱚ ᱩᱱᱤ ᱜᱮ ᱧᱟᱢᱟ ᱡᱟᱦᱟᱸᱭ ᱡᱟᱹᱛᱤᱭᱟᱜ ᱡᱳᱨ ᱢᱮᱱᱟᱜᱼᱟ, ᱫᱚᱢ ᱢᱮᱱᱟᱜᱼᱟ᱾ ᱵᱟᱝᱠᱷᱟᱱ ᱵᱚᱱ ᱧᱮᱞ ᱠᱟᱫᱟ ᱞᱟᱠᱷᱚ ᱞᱟᱠᱷᱚ ᱦᱚᱲ ᱡᱟᱣᱨᱟ ᱠᱟᱛᱮ ᱚᱱᱟ ᱞᱟᱵᱷᱯᱩᱨ ᱨᱮ ᱪᱮᱫ ᱵᱟᱵᱚᱱ ᱪᱤᱠᱟ ᱫᱟᱲᱮ ᱠᱟᱫᱟ᱾ ᱱᱚᱣᱟ ᱴᱨᱟᱭᱵᱮᱞ ᱮᱞᱟᱠᱟ ᱠᱟᱱᱟ, এই একলব্য বিদ্যালয়ে যতদিন না ফয়সালা হচ্ছে, অজিত কুমার মাহাতো হুঁশিয়ার, তুমি এই স্কুলের চত্বর পা দিতে পারবে না। ᱡᱩᱫᱤ ᱮᱱᱠᱷᱟᱱ ᱥᱟᱱᱟᱢ ᱠᱚᱜᱮ ᱟᱨ ᱢᱤᱫ ᱫᱷᱟᱣ ᱦᱩᱞᱥᱟᱹᱭ ᱡᱚᱦᱟᱨ ᱵᱟᱲᱟᱭ ᱦᱚᱪᱚ ᱠᱟᱛᱮ, ᱠᱟᱛᱷᱟ ᱫᱚ ᱠᱷᱟᱴᱚ ᱢᱟᱪᱷᱟ ᱠᱟᱛᱮ ᱢᱩᱪᱟᱹᱫ ᱮᱫᱟ᱾